ᱜᱟᱛᱮ ᱠᱚ ᱡᱚᱦᱟᱨ, ᱤᱧ ᱫᱚ ᱠᱨᱤᱥᱱᱟ ᱢᱩᱨᱢᱩ᱾ ᱛᱮᱦᱮᱧᱟᱜ ᱵᱷᱤᱰᱤᱭᱳ ᱨᱮᱫᱚᱧ ᱪᱮᱫ ᱟᱵᱚᱱᱟᱹᱧ ᱛᱩᱲ ᱛᱩᱲ ᱛᱟᱞᱮ ᱫᱟᱨᱮ, ᱟᱯᱮ ᱯᱮ ᱛᱟᱹᱲᱤ ᱵᱟᱞᱟᱧ ᱵᱩᱦᱩᱱᱤᱭᱟᱞᱮ᱾ ᱱᱚᱣᱟ ᱥᱮᱨᱮᱧ ᱜᱮ ᱵᱟᱡᱟᱣ ᱪᱮᱫ ᱟᱵᱚᱱᱟᱹᱧ᱾ ᱦᱮᱸ, ᱢᱤᱢᱤᱫ ᱜᱚᱴᱮᱡ ᱥᱠᱮᱞ ᱪᱮᱫ ᱞᱮᱠᱟ ᱠᱚᱴᱟᱯ ᱦᱩᱭᱩᱜᱼᱟ, ᱡᱚᱛᱚᱧ ᱞᱟᱹᱭ ᱟᱵᱚᱱᱟᱹᱧ ᱥᱴᱮᱯ ᱵᱟᱭ ᱥᱴᱮᱯ᱾ ᱟᱨ ᱱᱤᱭᱟᱹ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ᱾ ᱟᱨ ᱮᱦᱚᱵ ᱢᱟᱲᱟᱝ ᱨᱮ ᱱᱚᱣᱟ ᱜᱤᱧ ᱢᱮᱱᱟ, ᱡᱟᱦᱟᱸᱭ ᱜᱮ ᱡᱩᱫᱤ ᱪᱮᱱᱮᱞ ᱵᱟᱯᱮ ᱥᱟᱵᱥᱠᱨᱟᱭᱤᱵ ᱠᱷᱟᱡ ᱫᱚ ᱥᱟᱵᱥᱠᱨᱟᱭᱤᱵ ᱠᱟᱜ ᱯᱮ, ᱟᱨ ᱠᱩᱥᱤᱭᱟᱜ ᱠᱷᱟᱱ ᱞᱟᱭᱤᱠ ᱛᱚᱨᱟᱭ ᱯᱮ, ᱟᱨ ᱫᱟᱲᱮᱭᱟᱜ ᱠᱷᱟᱱ ᱥᱮᱭᱟᱨ ᱦᱚᱸ ᱥᱮᱭᱟᱨ ᱯᱮ᱾ ᱱᱤᱭᱟᱹ ᱠᱚ ᱢᱮᱱ ᱠᱟᱛᱮ ᱜᱮ ᱫᱮᱞᱟ ᱛᱚᱵᱮ ᱵᱷᱤᱰᱤᱭᱳ ᱵᱚᱱ ᱧᱮᱞ ᱞᱮᱜᱮ᱾ ᱮᱦᱚᱵ ᱨᱮᱫᱚ ᱥᱠᱮᱞᱤᱧ ᱵᱟᱰᱟᱭ ᱦᱚᱪᱚ ᱵᱚᱱᱟ, ᱚᱠᱟ ᱠᱚ ᱥᱠᱮᱞᱤᱧ ᱧᱟᱢᱟ, ᱴᱷᱤᱠ ᱜᱮᱭᱟ᱾ ᱱᱚᱜᱼᱚ ᱱᱚᱣᱟ G sharp, A sharp, C, D sharp, ᱟᱵᱟᱨ ᱱᱚᱣᱟ F, G sharp, ᱴᱷᱤᱠ ᱜᱮᱭᱟ᱾ ᱧᱮᱞ ᱯᱮ, ᱱᱚᱸᱰᱮ ᱠᱷᱚᱱᱟᱜ ᱱᱤᱭᱟᱹᱴᱟᱜ F ᱠᱷᱚᱱᱟᱜ ᱱᱤᱭᱟᱹᱴᱟᱜ, ᱱᱤᱭᱟᱹ ᱠᱚᱜᱮ ᱧᱟᱢᱟ᱾ ᱟᱨ ᱱᱤᱭᱟᱹ ᱠᱷᱚᱱ ᱮᱴᱟᱜ ᱯᱮ ᱚᱛᱟ ᱞᱮᱠᱷᱟᱡ ᱵᱟᱝ ᱡᱩᱨᱤᱜ ᱠᱟᱱᱟ ᱥᱮ ᱵᱟᱝ ᱡᱩᱨᱤᱜᱼᱟ᱾ ᱞᱟᱦᱟ ᱫᱚ ᱤᱧ ᱚᱠᱟ ᱠᱚ ᱥᱠᱮᱞᱮ ᱧᱟᱢᱟ, ᱛᱤᱱᱟᱹᱜ ᱫᱷᱚᱢ ᱠᱚᱴᱟᱵᱚᱜᱼᱟ ᱚᱠᱟᱴᱟᱜ ᱥᱠᱮᱞ, ᱚᱱᱟᱜᱤᱧ ᱞᱟᱹᱭ ᱞᱟᱦᱟ ᱟᱵᱚᱱᱟᱹᱧ᱾ ᱟᱫᱚ ᱱᱟᱦᱟᱜ ᱢᱩᱪᱟᱹᱫ ᱨᱮ ᱵᱟᱡᱟᱣ ᱠᱟᱛᱮᱧ ᱧᱮᱞ ᱦᱚᱪᱚ ᱠᱮᱫ ᱵᱚᱱ ᱜᱮ, ᱴᱷᱤᱠ ᱜᱮᱭᱟ᱾ ᱱᱚᱣᱟ ᱫᱚ F ᱠᱟᱱᱟ, ᱴᱷᱤᱠ ᱜᱮᱭᱟ᱾ ᱱᱚᱣᱟ F ᱠᱷᱚᱱᱟᱜ ᱜᱮ ᱱᱚᱣᱟ ᱥᱮᱨᱮᱧ ᱫᱚ ᱥᱴᱟᱨᱴᱚᱜ ᱠᱟᱱᱟ᱾ ᱱᱚᱝᱠᱟ ᱱᱚᱣᱟ ᱵᱟᱨ ᱫᱷᱚᱢ F ᱞᱤᱱᱩᱜ ᱠᱟᱱ, ᱱᱚᱣᱟ ᱫᱚ ᱛᱩᱲ ᱛᱩᱲ, ᱴᱷᱤᱠ ᱜᱮᱭᱟ᱾ F, F, D sharp, D sharp, C, ᱱᱚᱣᱟ ᱫᱚ ᱦᱟᱸᱜ ᱛᱟᱞᱮ ᱫᱟᱨᱮ, ᱴᱷᱤᱠ ᱜᱮᱭᱟ᱾ ᱧᱮᱞ ᱯᱮ, ᱤᱱᱟᱹ ᱠᱟᱛᱮ A, A sharp, D sharp, D sharp, C, ᱱᱚᱣᱟ ᱫᱚ ᱟᱯᱮ, ᱟᱯᱮ ᱯᱮ, ᱴᱷᱤᱠ ᱜᱮᱭᱟ᱾ ᱧᱮᱞ ᱯᱮ ᱦᱟᱸᱜ, ᱟᱯᱮ ᱯᱮ᱾ ᱟᱨ ᱱᱤᱛ ᱫᱚᱵᱚᱱ ᱧᱮᱞᱟ, ᱱᱚᱣᱟ ᱫᱚ ᱛᱟᱹᱲᱤ ᱵᱟᱞᱟᱧ, ᱱᱚᱣᱟ D sharp, C, C, A sharp, ᱴᱷᱤᱠ ᱜᱮᱭᱟ᱾ ᱱᱚᱣᱟ ᱫᱚ ᱦᱟᱸᱜ ᱛᱟᱹᱲᱤ ᱵᱟᱞᱟᱧ᱾ ᱱᱤᱛ ᱵᱚᱱ ᱧᱮᱞᱟ ᱵᱩᱦᱩᱱᱤᱭᱟᱞᱮ᱾ ᱱᱚᱣᱟ ᱫᱚ ᱪᱮᱫ ᱞᱮᱠᱟ ᱦᱩᱭᱩᱜ ᱠᱟᱱᱟ? A sharp, A sharp, C, A sharp, A sharp. ᱱᱤᱭᱟᱹ ᱢᱤᱫ ᱞᱟᱭᱤᱱ ᱥᱮᱨᱮᱧ ᱜᱮ ᱵᱟᱡᱟᱣ ᱠᱟᱛᱮ ᱧᱮᱞ ᱦᱚᱪᱚᱭ ᱵᱚᱱᱟ, ᱴᱷᱤᱠ ᱜᱮᱭᱟ᱾ ᱴᱷᱤᱠ ᱜᱮᱭᱟ, ᱱᱤᱭᱟᱹ ᱡᱟᱹᱱᱤᱡ ᱯᱮ ᱪᱮᱫ ᱫᱟᱲᱮᱭᱟᱫᱟ ᱯᱮ, ᱟᱨ ᱵᱟᱯᱮ ᱵᱩᱡᱷᱟᱹᱣ ᱞᱮᱫ ᱠᱷᱟᱡ ᱫᱚ ᱛᱷᱚᱲᱟ ᱜᱟᱱ ᱦᱟᱸᱜ ᱨᱩᱣᱟᱹᱲ ᱧᱚᱜ ᱠᱟᱛᱮ ᱧᱮᱞ ᱯᱮ ᱵᱷᱤᱰᱤᱭᱳ᱾ ᱱᱤᱛ ᱫᱚ ᱞᱟᱦᱟ ᱞᱟᱭᱤᱱ ᱥᱮᱨᱮᱧ ᱵᱚᱱ ᱧᱮᱞ ᱞᱮᱜᱮ, ᱤᱱᱟᱹ ᱠᱟᱛᱮ ᱥᱮᱨᱮᱧ ᱫᱚ ᱢᱮᱱᱟᱜᱼᱟ ᱦᱟᱸᱜ, ᱦᱟᱱᱮ ᱧᱮᱞᱚᱜ ᱠᱟᱱ ᱵᱤᱸᱫᱤ ᱜᱮ ᱱᱟᱜ ᱛᱚᱲᱮ ᱥᱩᱛᱟᱹᱢ, ᱡᱤᱣᱤ ᱦᱚᱸ ᱡᱤᱣᱤ ᱵᱟᱞᱟᱧ ᱛᱚᱞᱮᱱ ᱛᱟᱞᱮ, ᱴᱷᱤᱠ ᱜᱮᱭᱟ᱾ ᱚᱱᱟ ᱫᱚ ᱱᱟᱜ ᱚᱱᱠᱟ, ᱱᱚᱸᱰᱮ ᱠᱷᱚᱱᱟᱜ ᱜᱮ A sharp ᱠᱷᱚᱱᱟᱜ ᱧᱮᱞ ᱯᱮ ᱚᱱᱠᱟ᱾ ᱴᱷᱤᱠ ᱜᱮᱭᱟ, ᱱᱤᱭᱟᱹ ᱵᱚᱱ ᱧᱮᱞ ᱪᱮᱫ ᱞᱟᱹᱜᱤᱫ, ᱱᱤᱭᱟᱹ ᱫᱚ ᱪᱮᱫ ᱞᱮᱠᱟ ᱦᱩᱭᱩᱜ ᱠᱟᱱᱟ? ᱱᱚᱣᱟ ᱫᱚ ᱦᱟᱱᱮ ᱧᱮᱞᱚᱜ, ᱴᱷᱤᱠ ᱜᱮᱭᱟ᱾ A sharp, D sharp, D sharp, C᱾ ᱴᱷᱤᱠ ᱜᱮᱭᱟ, ᱦᱟᱱᱮ ᱧᱮᱞᱚᱜ, ᱱᱚᱣᱟ ᱫᱚ ᱦᱩᱭᱱᱟ ᱦᱟᱱᱮ ᱧᱮᱞᱚᱜ ᱵᱚᱱ ᱧᱮᱞ ᱠᱮᱫᱟ᱾ ᱱᱤᱛ ᱫᱚᱵᱚᱱ ᱧᱮᱞᱟ ᱠᱟᱱ᱾ ᱠᱟᱱ ᱫᱚ ᱱᱤᱭᱟᱹ D sharp, C, A sharp, ᱱᱤᱝᱠᱟ ᱯᱟᱲᱟᱜᱼᱟ, ᱴᱷᱤᱠ ᱜᱮᱭᱟ᱾ ᱦᱟᱱᱮ ᱧᱮᱞᱚᱜ ᱠᱟᱱ, ᱱᱚᱣᱟ ᱵᱟᱱᱟᱨ ᱛᱮ ᱡᱩᱨᱤ ᱞᱮᱠᱷᱟᱡ ᱦᱟᱱᱮ ᱧᱮᱞᱚᱜ ᱠᱟᱱ, ᱦᱟᱱᱮ ᱧᱮᱞᱚᱜ ᱤᱧ ᱞᱟᱹᱭᱟᱫ ᱵᱚᱱᱟ ᱱᱚᱣᱟ A sharp, D sharp, D sharp, C, ᱴᱷᱤᱠ ᱜᱮᱭᱟ᱾ ᱤᱱᱟᱹ ᱠᱟᱛᱮ ᱠᱟᱱᱤᱧ ᱞᱟᱹᱭᱟᱫ ᱵᱚᱱᱟ D sharp, C, A᱾ ᱱᱤᱭᱟᱹ ᱜᱮ ᱵᱟᱱᱟᱨ ᱢᱤᱫ ᱫᱚᱢ ᱛᱮ ᱵᱟᱡᱟᱣ ᱞᱮᱠᱷᱟᱱ ᱧᱮᱞ ᱯᱮ ᱦᱟᱱᱮ ᱧᱮᱞᱚᱜ ᱠᱟᱱ, ᱢᱚᱡᱽ ᱛᱮ ᱧᱩᱢ ᱨᱟᱠᱟᱵᱚᱜ ᱠᱟᱱᱟ ᱥᱮ ᱵᱟᱝ? ᱦᱚᱸ, ᱚᱱᱠᱟ ᱵᱟᱛᱟᱣ ᱦᱚᱪᱚᱭᱟ, ᱴᱷᱤᱠ ᱜᱮᱭᱟ᱾ ᱱᱤᱛᱚᱜ ᱵᱚᱱ ᱧᱮᱞᱟ ᱵᱤᱸᱫᱤ ᱜᱮ ᱱᱟᱜ ᱛᱚᱲᱮ ᱥᱩᱛᱟᱹᱢ᱾ ᱵᱤᱸᱫᱤ ᱜᱮ ᱱᱟᱜ ᱛᱚᱲᱮ ᱥᱩᱛᱟᱹᱢ ᱫᱚ ᱱᱤᱭᱟᱹ ᱵᱟᱨ ᱫᱚᱢ ᱪᱩᱜᱩᱲ ᱪᱩᱜᱩᱲ ᱧᱮᱞ ᱯᱮ, C, C, ᱟᱵᱟᱨ ᱱᱚᱰᱮ ᱦᱟᱸᱜ ᱥᱮᱨᱮᱧ ᱦᱤᱥᱟᱹᱵ ᱛᱮ ᱫᱤᱥᱟᱹᱭ ᱦᱩᱭᱩᱜᱼᱟ, ᱯᱩᱱ ᱫᱷᱚᱢ ᱵᱟᱡᱟᱜ ᱠᱟᱱᱟ, ᱴᱷᱤᱠ ᱜᱮᱭᱟ, C, C, ᱟᱨ ᱱᱚᱣᱟ A sharp, A sharp, A sharp, A sharp, ᱴᱷᱤᱠ ᱜᱮᱭᱟ, ᱚᱱᱠᱟ ᱟᱭᱢᱟ ᱫᱷᱚᱢ ᱵᱟᱡᱟᱜ ᱠᱟᱱᱟ, ᱪᱷᱚ ᱫᱷᱚᱢ ᱜᱟᱱ ᱦᱟᱸᱜ᱾ ᱱᱚᱣᱟ ᱫᱚ ᱦᱟᱸᱜ ᱟᱯᱮ ᱦᱚᱸ ᱥᱮᱨᱮᱧ ᱯᱮ ᱫᱤᱥᱟᱹ ᱤᱫᱤ ᱠᱷᱟᱡ ᱟᱯᱮ ᱛᱮᱜᱮ ᱯᱮ ᱵᱩᱡᱷᱟᱹᱣ ᱧᱟᱢ ᱫᱟᱲᱮᱭᱟᱜᱼᱟ ᱡᱮ ᱛᱤᱱᱟᱹᱜ ᱫᱷᱚᱢ ᱵᱟᱡᱟᱜ ᱠᱟᱱᱟ, ᱴᱷᱤᱠ ᱜᱮᱭᱟ᱾ ᱧᱮᱞ ᱯᱮ ᱱᱟᱦᱟᱜ, ᱴᱷᱤᱠ ᱜᱮᱭᱟ, ᱱᱤᱛ ᱵᱚᱱ ᱧᱮᱞᱟ ᱡᱤᱣᱤ ᱦᱚᱸ ᱡᱤᱣᱤ ᱵᱟᱞᱟᱧ ᱛᱚᱞᱮᱱ ᱛᱟᱞᱮ᱾ ᱱᱚᱣᱟ ᱢᱟᱧ ᱞᱟᱹᱭᱟᱫ ᱵᱚᱱ ᱛᱟᱦᱮᱱᱚᱜ ᱜᱮ, ᱤᱱᱟᱹ ᱠᱟᱛᱮ ᱱᱤᱭᱟᱹ ᱦᱚᱸᱧ ᱞᱟᱹᱭᱟᱫ ᱵᱚᱱ ᱛᱟᱦᱮᱱᱚᱜᱼᱟ᱾ ᱱᱤᱛᱚᱜ ᱵᱚᱱ ᱧᱮᱞᱟ ᱛᱚᱞᱮᱱ ᱛᱟᱞᱮ᱾ A sharp, A sharp, C, A sharp, A sharp, ᱴᱷᱤᱠ ᱜᱮᱭᱟ᱾ ᱟᱵᱟᱨ ᱚᱱᱠᱟ ᱜᱮ ᱵᱟᱡᱟᱜᱼᱟ᱾ ᱟᱞᱮ ᱵᱟᱞᱟᱧ ᱛᱷᱚᱲᱟ ᱧᱚᱜ, ᱟᱯᱮ ᱵᱟᱞᱟᱧ ᱰᱷᱮᱨ ᱧᱚᱜ, ᱟᱯᱮ ᱜᱮ ᱦᱳ ᱰᱷᱮᱨ ᱫᱚᱞᱮ ᱩᱭᱦᱟᱹᱨ ᱯᱮᱭᱟ᱾ ᱚᱱᱟ ᱦᱚᱸ ᱚᱱᱠᱟ ᱜᱮ ᱵᱟᱡᱟᱜᱼᱟ᱾ ᱥᱮᱢ ᱜᱮᱭᱟ, ᱴᱷᱤᱠ ᱜᱮᱭᱟ᱾ ᱡᱮ ᱱᱚᱜᱼᱚᱭ ᱡᱟᱦᱟᱸ ᱛᱤᱱᱟᱹᱜ ᱞᱟᱹᱭ ᱟᱵᱚᱱᱟᱹᱧ, ᱢᱤᱢᱤᱫ ᱜᱚᱴᱮᱡ ᱥᱠᱮᱞ ᱛᱤᱱᱟᱹᱜ ᱫᱷᱚᱢ ᱚᱛᱟᱭ ᱧᱟᱢᱫᱟ, ᱛᱤᱱᱟᱹᱜ ᱫᱷᱚᱢ ᱠᱚᱴᱟᱜ ᱮ ᱧᱟᱢᱫᱟ, ᱟᱨ ᱱᱤᱭᱟᱹ ᱜᱮᱯᱮ ᱫᱤᱥᱟᱹ ᱤᱫᱤ ᱞᱮᱠᱷᱟᱡ ᱯᱷᱩᱞ ᱥᱮᱨᱮᱧ ᱯᱮ ᱵᱟᱡᱟᱣ ᱫᱟᱲᱮᱭᱟᱜᱼᱟ ᱮᱦᱚᱵ ᱠᱷᱚᱱ ᱢᱩᱪᱟᱹᱫ ᱫᱷᱟᱹᱵᱤᱡ᱾ ᱟᱨ ᱡᱩᱫᱤ ᱱᱤᱭᱟᱹ ᱨᱮᱭᱟᱜ ᱢᱤᱭᱩᱡᱤᱠ ᱯᱟᱨᱴ ᱠᱚ ᱡᱩᱫᱤ ᱪᱮᱫᱚᱜ ᱯᱮ ᱢᱮᱱᱟ, ᱛᱚᱵᱮ ᱠᱚᱢᱮᱱᱴ ᱨᱮ ᱦᱟᱸᱜ ᱠᱚᱢᱮᱱᱴ ᱛᱟᱵᱚᱱ ᱯᱮ ᱡᱮ ᱯᱟᱨᱴ 2 ᱢᱮᱱᱛᱮ, ᱴᱷᱤᱠ ᱜᱮᱭᱟ᱾ ᱤᱱᱟᱹᱠᱷᱟᱱ ᱤᱧ ᱦᱚᱸ ᱢᱤᱭᱩᱡᱤᱠ ᱯᱟᱨᱴ ᱨᱮᱭᱟᱜ ᱴᱩᱴᱳᱨᱤᱭᱟᱞ ᱵᱷᱤᱰᱤᱭᱳ ᱟᱹᱜᱩ ᱨᱮᱱᱟᱜ ᱤᱧ ᱪᱮᱥᱴᱟᱭᱟᱹᱧ᱾ ᱢᱟ ᱮᱱᱠᱷᱟᱱ ᱛᱤᱦᱤᱧ ᱫᱚ ᱱᱤᱝᱠᱟ ᱜᱮ, ᱛᱤᱦᱤᱧ ᱞᱟᱹᱜᱤᱫ ᱫᱚ ᱢᱟ ᱮᱱᱠᱷᱟᱱ ᱡᱚᱦᱟᱨ᱾